ᱱᱩᱭ ᱦᱩᱭᱱᱟᱭ ᱚᱯᱴᱤᱢᱤᱥᱴ, ᱥᱚᱠᱟᱨᱟᱛᱢᱚᱠ ᱵᱮᱠᱛᱤ᱾ 25 ᱤᱭᱟᱨᱥ ᱮᱡᱽ ᱠᱷᱚᱱ 50 ᱤᱭᱟᱨᱥ ᱮᱡᱽ, ᱭᱩᱛᱷᱥ ᱠᱟᱱᱟ ᱠᱚ ᱱᱩᱠᱩ ᱫᱚ, ᱡᱩᱣᱟᱹᱱ ᱠᱚᱲᱟ ᱠᱩᱲᱤ᱾ ᱥᱮᱵᱷᱤᱭᱟᱨ ᱚᱨ ᱣᱟᱨᱤᱭᱚᱨ, ᱥᱟᱵᱟᱞᱚᱠ ᱵᱚᱱ ᱦᱟᱸᱜ ᱵᱚᱱ ᱧᱩᱛᱩᱢ ᱟᱠᱟᱫ ᱠᱚᱣᱟ᱾ ᱮᱵᱚᱵᱷ 25 ᱤᱭᱟᱨᱥ ᱮᱡᱽ ᱟᱨ ᱵᱤᱞᱳ 50 ᱤᱭᱟᱨᱥ ᱮᱡᱽ ᱜᱨᱩᱯ᱾ ᱱᱩᱭ 25 ᱮᱡᱽ ᱠᱷᱚᱱᱮ ᱦᱤᱡᱩᱜ ᱠᱟᱱᱟ 50 ᱮᱡᱽ ᱫᱷᱟᱹᱵᱤᱡ᱾ ᱱᱚᱝᱠᱟᱛᱮ ᱦᱤᱡᱩᱜ ᱠᱟᱱᱟ ᱤᱢᱯᱨᱩᱵᱷᱢᱮᱱᱴ ᱫᱚ, ᱱᱚᱝᱠᱟᱛᱮ ᱟᱡᱟᱜ ᱯᱟᱣᱟᱨ ᱨᱮᱭᱟᱜ ᱤᱢᱯᱨᱩᱵᱷᱢᱮᱱᱴ, ᱵᱚᱰᱤ ᱯᱟᱣᱟᱨ, ᱛᱚᱱ ᱢᱚᱱ ᱫᱷᱚᱱ ᱨᱮᱭᱟᱜ ᱤᱢᱯᱨᱩᱵᱷᱢᱮᱱᱴ, ᱵᱟᱝᱢᱟ ᱢᱩᱵᱷᱢᱮᱱᱴ, ᱵᱟᱝᱢᱟ ᱟᱡᱟᱜ ᱛᱤᱱᱟᱹᱜ ᱯᱷᱤᱡᱤᱠᱟᱞ ᱥᱴᱨᱟᱠᱪᱟᱨ, ᱯᱷᱤᱡᱤᱠᱟᱞ ᱯᱟᱣᱟᱨ ᱨᱮᱭᱟᱜ ᱱᱚᱣᱟ ᱫᱚ ᱦᱩᱭᱱᱟ ᱜᱨᱟᱯᱷ ᱠᱟᱱᱟ᱾ ᱱᱚᱝᱠᱟ ᱰᱮᱵᱷᱞᱚᱯ ᱦᱮᱡ ᱮᱱᱟ᱾ ᱚᱱᱟ ᱫᱚ ᱱᱚᱰᱮ ᱧᱮᱞ ᱢᱟ, ᱛᱤᱱᱴᱤ ᱡᱟᱠᱚ ᱜᱨᱤᱱ ᱢᱮᱱᱟᱜᱼᱟ᱾ ᱱᱩᱠᱩ ᱥᱟᱵᱟᱞᱚᱠ, ᱭᱩᱛᱷᱥ, ᱦᱮᱸ, ᱭᱩᱛᱷ ᱴᱷᱮᱱ ᱢᱚᱱ ᱫᱟᱲᱮ ᱯᱩᱨᱟᱹ ᱯᱷᱩᱞ ᱯᱚᱴᱮᱱᱥᱤᱭᱟᱞᱤᱴᱤ ᱢᱮᱱᱟᱜᱼᱟ, ᱯᱷᱩᱞ᱾ ᱢᱚᱱ ᱯᱟᱣᱟᱨ ᱫᱚ ᱢᱮᱛᱟᱜ ᱠᱟᱱᱟ ᱥᱚᱢᱚᱡᱽᱫᱟᱨᱤ ᱫᱟᱲᱮ, ᱰᱮᱵᱷᱞᱚᱯ ᱠᱚᱜ ᱠᱟᱱᱟ, ᱢᱮᱱᱴᱟᱞ ᱯᱟᱣᱟᱨ᱾ ᱥᱮᱠᱮᱱᱰ ᱯᱟᱣᱟᱨ ᱫᱚ ᱦᱩᱭᱱᱟ ᱫᱷᱚᱱ ᱫᱟᱲᱮ, ᱥᱚᱢᱚᱭ ᱫᱟᱲᱮ, ᱥᱚᱢᱚᱡᱽ, ᱥᱚᱢᱚᱭ ᱥᱟᱢᱚᱨᱛᱷᱚ᱾ ᱦᱩᱭᱱᱟ mental power, money power, muscle power᱾ ᱵᱟᱝᱢᱟ ᱟᱨ ᱢᱤᱫ ᱞᱮᱠᱟᱛᱮ ᱢᱮᱱᱠᱷᱟᱱ thought power, time power, temper᱾ Thought, time, temper. ᱱᱚᱣᱟ ᱞᱮᱠᱟᱛᱮ ᱱᱩᱭ ᱴᱷᱮᱱ ᱡᱚᱛᱚ ᱛᱤᱱᱴᱤ ᱡᱟᱠᱮ ᱫᱟᱲᱮ ᱠᱚᱢᱵᱤᱱᱮᱥᱚᱱ ᱠᱟᱛᱮ ᱛᱟᱦᱮᱱ ᱠᱟᱱᱟ᱾ ᱚᱠᱚᱭ ᱴᱷᱮᱱ? ᱭᱩᱛᱷ ᱴᱷᱮᱱ᱾ ᱭᱩᱛᱷ ᱴᱷᱮᱱ ᱯᱮᱭᱟ ᱡᱟᱠᱮ ᱜᱨᱤᱱ ᱨᱮ ᱛᱟᱦᱮᱱ ᱠᱟᱱᱟ, ᱯᱷᱩᱞ ᱯᱚᱴᱮᱱᱥᱤᱭᱟᱞᱤᱴᱤ᱾ ᱢᱟᱱᱮ ᱟᱡᱟᱜ ᱛᱟᱭ ᱵᱳᱭᱪᱟᱨᱤᱠᱚ ᱥᱚᱠᱛᱤ ᱯᱷᱩᱞ ᱛᱟᱦᱮᱸ ᱠᱚᱜ ᱠᱟᱱᱟ᱾ ᱟᱨ ᱱᱚᱜᱼᱚᱭ ᱯᱷᱤᱱᱟᱱᱥᱤᱭᱟᱞ ᱵᱟ ᱤᱠᱳᱱᱚᱢᱤᱠ ᱯᱟᱣᱟᱨ, ᱦᱮᱸ, ᱟᱨᱛᱷᱤᱠᱚ ᱥᱚᱠᱛᱤ ᱯᱷᱩᱞ ᱛᱟᱦᱮᱸ ᱠᱚᱜ ᱠᱟᱱᱟ᱾ ᱥᱟᱨᱤᱨᱤᱠᱚ ᱥᱚᱠᱛᱤ, ᱯᱷᱤᱡᱤᱠᱟᱞ ᱯᱟᱣᱟᱨ, ᱢᱮᱱᱩᱣᱟᱞ ᱯᱟᱣᱟᱨ ᱵᱟ ᱢᱚᱥᱚᱞ ᱯᱟᱣᱟᱨ ᱦᱚᱸ ᱯᱷᱩᱞ ᱫᱚᱢ ᱨᱮ ᱛᱟᱦᱮᱸ ᱠᱚᱜ ᱠᱟᱱᱟ᱾ ᱟᱨ ᱱᱩᱭᱟᱜ ᱴᱟᱭᱤᱢ ᱵᱚᱱ ᱧᱮᱞ ᱧᱚᱜ ᱜᱮ, ᱴᱟᱭᱤᱢ ᱦᱩᱭᱱᱟ ᱛᱷᱨᱤ ᱤᱭᱟᱹ ᱛᱮᱵᱚᱱ ᱧᱮᱞ, ᱰᱤᱵᱷᱤᱡᱚᱱ ᱛᱮᱵᱚᱱ ᱧᱮᱞ, ᱯᱟᱥᱴ, ᱯᱨᱮᱡᱮᱱᱴ, ᱯᱷᱤᱭᱩᱪᱟᱨ᱾ ᱯᱟᱥᱴ 25 ᱥᱟᱞᱮ ᱵᱤᱛᱟᱹᱣ ᱟᱠᱟᱫᱼᱟ, ᱮᱠᱥᱯᱤᱨᱤᱭᱮᱱᱥ ᱛᱟᱭ ᱢᱮᱱᱟᱜᱼᱟ, ᱯᱟᱥᱴ ᱨᱮᱭᱟᱜ ᱮᱠᱥᱯᱤᱨᱤᱭᱮᱱᱥ 25 ᱥᱟᱞ, 25 ᱥᱟᱞ ᱯᱨᱮᱡᱮᱱᱴ ᱭᱩᱛᱷ ᱠᱟᱱᱟᱭ, ᱡᱮᱦᱮᱛᱩ ᱯᱨᱮᱡᱮᱱᱴ ᱴᱟᱭᱤᱢ ᱫᱚ ᱛᱟᱭ ᱦᱩᱭᱩᱜ ᱠᱟᱱᱟ ᱟᱡᱟᱜ below 50, above 25 years age group ᱠᱟᱱᱟ ᱠᱚ, 1.25 ᱞᱟᱠᱷ ᱠᱟᱱᱟ ᱠᱚ, 1.25 ᱞᱟᱠᱷ ᱮᱡᱽ ᱜᱨᱩᱯ᱾ ᱛᱮᱬᱩ ᱵᱟᱨᱟᱵᱟᱨᱤ ᱛᱟᱦᱮᱱ ᱠᱟᱱᱟ᱾ ᱱᱚᱣᱟ ᱦᱩᱭᱱᱟ ᱯᱟᱥᱴ ᱟᱨ ᱵᱟᱭ ᱧᱟᱢ ᱨᱩᱣᱟᱹᱲᱟ, ᱚᱱᱟᱛᱮ ᱵᱞᱮᱠ ᱠᱟᱞᱟᱨ᱾ ᱱᱚᱣᱟ ᱫᱚ ᱯᱨᱮᱡᱮᱱᱴ ᱨᱮᱫᱚ ᱜᱨᱤᱱ ᱠᱟᱞᱟᱨ ᱤᱧ ᱮᱢ ᱟᱠᱟᱫᱼᱟ᱾ ᱪᱤᱠᱟᱹᱛᱮ ᱱᱚᱰᱮ ᱱᱤᱛᱚᱜ ᱯᱨᱮᱡᱮᱱᱴ ᱴᱟᱭᱤᱢ ᱨᱮ ᱱᱩᱭᱮ ᱮᱱᱡᱚᱭᱮᱫᱼᱟ, ᱯᱨᱮᱡᱮᱱᱴ ᱴᱟᱭᱤᱢ ᱨᱮ ᱢᱮᱱᱟᱭᱟ᱾ ᱯᱷᱤᱭᱩᱪᱟᱨ ᱴᱟᱭᱤᱢ ᱱᱟᱛᱮ ᱟᱨ ᱛᱟᱭ ᱢᱮᱱᱟᱜ ᱜᱮᱭᱟ᱾ ᱱᱚᱣᱟ ᱫᱚ ᱦᱩᱭᱱᱟ ᱵᱞᱩ ᱠᱟᱞᱟᱨ, 25 ᱥᱟᱞ, ᱯᱟᱥᱴ 25 ᱥᱟᱞ, ᱯᱨᱮᱡᱮᱱᱴ 25 ᱥᱟᱞ, ᱯᱷᱤᱭᱩᱪᱟᱨ 25᱾ ᱱᱩᱭ ᱴᱷᱮᱱ ᱴᱟᱭᱤᱢ ᱢᱮᱱᱟᱜᱼᱟ ᱛᱤᱱᱟᱹᱜ? 50 ᱥᱟᱞ᱾ ᱯᱨᱮᱡᱮᱱᱴ ᱨᱮᱭᱟᱜ 25, ᱯᱷᱤᱭᱩᱪᱟᱨ ᱨᱮᱭᱟᱜ 25᱾ ᱮᱱᱠᱷᱟᱱ 50 ᱥᱟᱞ ᱱᱩᱭᱟᱜ ᱦᱟᱛ ᱨᱮ ᱢᱮᱱᱟᱜᱼᱟ᱾ ᱯᱟᱥᱴ ᱫᱚ ᱟᱨ ᱵᱟᱭ ᱨᱩᱣᱟᱹᱲᱟ᱾ ᱚᱱᱟ ᱫᱚ ᱥᱚᱢᱚᱭ ᱢᱤᱫ ᱫᱷᱟᱣ ᱞᱤᱸᱡᱤᱭᱮᱱᱟ ᱛᱚ ᱞᱤᱸᱡᱤᱭᱮᱱᱟ, ᱟᱨ ᱜᱟᱰᱟ ᱫᱟᱜ ᱞᱮᱠᱟ ᱟᱨ ᱵᱟᱭ ᱨᱩᱣᱟᱹᱲᱟ᱾ ᱚᱱᱟᱛᱮ ᱱᱩᱭ ᱴᱷᱮᱱ ᱫᱚ ᱡᱩᱫᱤ ᱱᱚᱣᱟ ᱴᱟᱭᱤᱢ is ᱢᱟᱱᱤ ᱛᱮᱵᱚ ᱠᱚᱱᱵᱷᱟᱨᱥᱚᱱᱟ, ᱮᱱᱠᱷᱟᱱ ᱱᱩᱭ ᱴᱷᱮᱱ ᱴᱟᱠᱟ ᱫᱟᱲᱮ ᱫᱚ ᱛᱤᱱᱟᱹᱜ ᱦᱤᱡᱩᱜᱼᱟ? ᱨᱩᱯᱤᱥ 1 ᱵᱤᱞᱤᱭᱚᱱ 57 ᱠᱨᱳᱨ ᱵᱟ 157 ᱠᱨᱳᱨ ᱨᱩᱯᱤᱥ ᱛᱟᱭ ᱢᱮᱱᱟᱜᱼᱟ᱾ ᱱᱩᱭ ᱴᱷᱮᱱ ᱴᱟᱠᱟ ᱫᱟᱲᱮ, ᱢᱟᱱᱤ ᱯᱟᱣᱟᱨ ᱛᱤᱱᱟᱹᱜ ᱰᱷᱮᱨ ᱢᱮᱱᱟᱜᱼᱟ? 157 ᱠᱨᱳᱨ᱾ ᱡᱮᱛᱮ ᱡᱩᱣᱟᱹᱱ ᱠᱚᱲᱟ ᱠᱩᱲᱤ ᱛᱟᱵᱚ ᱢᱮᱱᱟᱜ ᱯᱮᱭᱟ, ᱵᱩᱡᱷᱟᱹᱣ ᱠᱟᱜ ᱯᱮ, ᱟᱯᱮ ᱴᱷᱮᱱ 157 ᱠᱨᱳᱨ, ᱡᱟᱦᱟᱸᱭ ᱵᱤᱞᱳ 50 ᱤᱭᱟᱨ ᱢᱮᱱᱟᱜ ᱯᱮᱭᱟ, ᱟᱯᱮ ᱴᱷᱮᱱ ᱛᱟᱵᱚ ᱱᱤᱛᱚᱜ ᱠᱷᱚᱱ ᱵᱟᱲᱟᱭ ᱠᱟᱜ ᱯᱮ ᱛᱤᱱᱟᱹᱜ ᱠᱨᱳᱨ ᱴᱟᱠᱟ ᱢᱮᱱᱟᱜᱼᱟ ᱟᱯᱮ ᱴᱷᱮᱱ? 157 ᱠᱨᱳᱨ᱾ ᱱᱚᱣᱟ ᱴᱟᱠᱟ ᱟᱯᱮ ᱯᱮ ᱧᱟᱢ ᱟᱠᱟᱫᱼᱟ ᱱᱤᱛᱚᱜ, ᱤᱧᱟᱹᱜ ᱵᱷᱤᱰᱤᱭᱳ ᱢᱮᱥᱮᱡᱽ ᱢᱟᱫᱽᱫᱷᱚᱢ ᱛᱮᱯᱮ ᱧᱟᱢ ᱠᱮᱜᱼᱟ᱾ ᱱᱚᱣᱟ ᱴᱟᱠᱟ ᱟᱯᱮ ᱵᱷᱟᱹᱜᱤ ᱞᱮᱠᱟ ᱯᱮ ᱠᱷᱚᱨᱪᱟ ᱫᱟᱲᱮᱭᱟᱜᱼᱟ᱾ ᱱᱚᱣᱟ ᱴᱟᱠᱟ ᱫᱚ ᱚᱠᱟ ᱞᱮᱠᱟᱧ ᱦᱤᱥᱟᱹᱵ ᱟᱠᱟᱫᱼᱟ? 1 ᱥᱮᱠᱮᱱᱰ ᱠᱚ 1 ᱴᱚᱝᱠᱟ, 1 ᱴᱟᱠᱟ᱾ 1 ᱥᱮᱠᱮᱱᱰ ᱨᱮᱭᱟᱜ ᱵᱷᱮᱞᱩ 1 ᱴᱟᱠᱟ ᱜᱮ ᱮᱢᱟᱢᱟ᱾ ᱚᱱᱟ ᱞᱮᱠᱟᱛᱮ ᱱᱟᱦᱟᱜ ᱤᱧ ᱦᱤᱥᱟᱹᱵ ᱟᱠᱟᱫᱼᱟ᱾ ᱟᱨ ᱚᱱᱟ ᱞᱮᱠᱟᱛᱮ ᱵᱚ ᱤᱭᱩᱡᱽ ᱯᱮ, ᱴᱟᱭᱤᱢ ᱨᱮᱭᱟᱜ ᱵᱷᱮᱞᱩ ᱮᱢᱟᱜ ᱯᱮ, ᱢᱟᱱᱤ ᱨᱮᱭᱟᱜ ᱵᱷᱮᱞᱩ ᱮᱢᱟᱜ ᱯᱮ, ᱛᱚᱵᱮ ᱮᱱᱟᱝ ᱵᱤᱞᱤᱭᱚᱱᱮᱭᱟᱨ ᱢᱤᱞᱤᱭᱚᱱᱮᱭᱟᱨ ᱵᱚ ᱵᱮᱱᱟᱣ ᱫᱟᱲᱮᱭᱟᱜᱼᱟ, ᱯᱚᱵᱷᱚᱨᱴᱤ ᱠᱷᱚᱱ ᱵᱚ ᱥᱟᱦᱟ ᱫᱟᱲᱮᱭᱟᱜᱼᱟ, ᱤᱜᱱᱳᱨᱮᱱᱥ ᱠᱷᱚᱱ ᱵᱚ ᱥᱟᱦᱟ ᱫᱟᱲᱮᱭᱟᱜᱼᱟ᱾ ᱟᱨ ᱟᱭᱢᱟ ᱡᱟᱹᱛᱤ ᱥᱟᱶᱛᱟ, ᱫᱷᱚᱨᱚᱢ ᱨᱟᱭᱨᱤᱛ ᱟᱹᱨᱤᱪᱟᱹᱞᱤ, ᱥᱚᱵᱷᱭᱚᱛᱟ ᱥᱚᱝᱥᱠᱨᱤᱛᱤ ᱠᱟᱞᱪᱟᱨ, ᱥᱤᱵᱷᱤᱞᱟᱭᱡᱮᱥᱚᱱ ᱦᱚᱲ ᱥᱟᱞᱟᱜ ᱵᱚ ᱞᱟᱹᱲᱦᱟᱹᱭ ᱫᱟᱲᱮᱭᱟᱜᱼᱟ, ᱛᱩᱯᱩᱫ ᱫᱟᱲᱮᱭᱟᱜᱼᱟ ᱟᱨ ᱡᱤᱛᱠᱟᱹᱨ ᱫᱟᱲᱮᱭᱟᱜᱼᱟ ᱵᱚ᱾ ᱱᱚᱣᱟ ᱜᱮ ᱫᱤᱥᱟᱹ ᱠᱟᱱᱟ ᱱᱚᱣᱟ ᱵᱷᱤᱰᱤᱭᱳ ᱢᱮᱥᱮᱡᱽ ᱠᱷᱚᱱ ᱫᱚ᱾ ᱱᱚᱰᱮ time is money concept conversion ᱨᱮ ᱱᱚᱜᱼᱚ ᱱᱚᱣᱟ ᱧᱮᱞ ᱦᱩᱭᱩᱜ ᱠᱟᱱᱟ᱾ 1 lakh equal to 100,000, 10 lakh equal to 1 million, 100 lakh equal to 1 crore or equal to 10 million. 1 crore equal to 10 million. ᱚᱱᱠᱟᱜᱮ 10 crore equal to 100 million, 100 crore equal to 1 billion or equal to 1000 million. Million R billion, crore, thousand, lakh, ᱱᱚᱣᱟ ᱵᱷᱤᱛᱨᱤ ᱨᱮᱭᱟᱜ ᱨᱤᱞᱮᱥᱚᱱ ᱠᱟᱹᱴᱤᱡ ᱵᱟᱰᱟᱭ ᱦᱩᱭᱩᱜ ᱛᱟᱢᱟ, ᱚᱱᱟ ᱚᱱᱩᱥᱟᱨᱮ ᱴᱟᱭᱤᱢ ᱠᱚᱱᱵᱷᱟᱨᱥᱚᱱ ᱟᱠᱟᱱᱟ᱾ ᱱᱚᱣᱟ ᱦᱩᱭᱱᱟ ᱴᱟᱭᱤᱢ ᱞᱟᱭᱤᱱ᱾ 0 ᱫᱚ ᱦᱩᱭᱱᱟ ᱥᱴᱟᱨᱴᱤᱝ ᱯᱚᱭᱮᱱᱴ, 0 ᱮᱡᱽ ᱠᱷᱚᱱ 25 ᱤᱭᱟᱨᱥ ᱮᱡᱽ᱾